ᱦᱮᱞᱳ, ᱥᱟᱱᱟᱢ ᱠᱚ ᱡᱚᱦᱟᱨ ᱜᱮ᱾ ᱟᱞᱮ ᱫᱚ ᱡᱷᱟᱲᱠᱷᱚᱸᱰ ᱫᱤᱥᱚᱢ ᱨᱮᱭᱟᱜ ᱥᱟᱱᱛᱟᱲ ᱯᱟᱨᱜᱟᱱᱟ ᱠᱷᱚᱱ ᱦᱮᱡ ᱟᱠᱟᱱᱟᱞᱮ᱾ ᱦᱮᱡ ᱟᱠᱟᱱᱟᱞᱮ ᱫᱩᱢᱠᱟ, ᱯᱟᱹᱠᱩᱲ, ᱥᱟᱦᱮᱵᱽᱜᱚᱸᱡᱽ ᱟᱨ ᱜᱳᱰᱰᱟ ᱡᱮᱞᱟ ᱠᱷᱚᱱ᱾ ᱟᱨ ᱛᱮᱦᱮᱧ ᱫᱚ ᱢᱮᱱᱟᱜ ᱞᱮᱭᱟ ᱢᱤᱫ ᱳᱭᱮᱥᱴ ᱵᱮᱝᱜᱚᱞ ᱨᱮᱱᱟᱜ ᱥᱤᱞᱤᱜᱩᱲᱤ ᱮᱨᱤᱭᱟ ᱨᱮᱭᱟᱜ, ᱪᱮᱫ ᱟᱛᱳ ᱠᱚ ᱢᱮᱛᱟᱜᱼᱟ? ᱱᱚᱣᱟ ᱫᱚᱠᱚ ᱢᱮᱛᱟᱜᱼᱟ, ᱪᱮᱫ ᱟᱛᱳ ᱠᱚ ᱢᱮᱛᱟᱜᱼᱟ ᱱᱟᱦᱟᱜ? ᱪᱮᱫ? ᱜᱳᱞᱢᱟ ᱢᱤᱞᱚᱱ ᱢᱳᱲ ᱟᱛᱳ ᱨᱮ ᱢᱮᱱᱟᱜ ᱞᱮᱭᱟ᱾ ᱱᱩᱠᱤᱱ ᱫᱚ, ᱦᱟᱹᱱᱤ ᱫᱚ ᱱᱩᱭ ᱫᱟᱫᱟ ᱠᱟᱱᱟᱭ᱾ ᱱᱩᱭ ᱫᱟᱫᱟ ᱠᱟᱱᱟᱭ, ᱱᱩᱭ ᱫᱚ ᱱᱩᱭ ᱵᱷᱟᱵᱤ ᱦᱤᱞᱤ ᱠᱟᱱᱟᱭ᱾ ᱟᱨ ᱥᱟᱱᱛᱟᱞ ᱯᱟᱨᱜᱟᱱᱟ ᱠᱷᱚᱱ ᱦᱮᱡ ᱠᱟᱛᱮ ᱱᱚᱰᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱨᱟᱹᱥᱠᱟᱹ ᱞᱮ ᱵᱩᱡᱷᱟᱹᱜ ᱠᱟᱱᱟ᱾ ᱵᱚᱞᱮ ᱱᱚᱰᱮ ᱟᱯᱱᱟᱨ, ᱦᱮᱸ, ᱟᱫᱚ ᱦᱟᱲᱢᱟ ᱵᱚᱝᱥᱚ ᱪᱷᱟᱴᱟ ᱯᱤᱲᱦᱤ᱾ ᱟᱨ ᱱᱚᱰᱮ ᱱᱩᱠᱤᱱ ᱫᱟᱫᱟ ᱦᱤᱞᱤ ᱥᱚᱸᱜᱮ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱵᱚᱞᱮ ᱱᱚᱝᱠᱟᱱ ᱥᱟᱺᱜᱤᱧ ᱫᱤᱥᱚᱢ ᱨᱮ ᱟᱵᱚ ᱦᱚᱲ ᱠᱚ, ᱦᱚᱲ ᱦᱚᱯᱚᱱ ᱥᱚᱸᱜᱮ ᱧᱟᱯᱟᱢ ᱠᱟᱛᱮ, ᱥᱟᱱᱛᱟᱞ ᱵᱚᱭᱦᱟ ᱢᱤᱥᱨᱟ ᱠᱚ ᱥᱚᱸᱜᱮ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱜᱼᱚᱭ ᱛᱟᱹᱠᱤᱱ ᱚᱲᱟᱜ ᱫᱩᱣᱟᱹᱨ, ᱟᱨ ᱢᱤᱫ ᱵᱟᱨ ᱠᱟᱛᱷᱟ ᱱᱩᱠᱤᱱ ᱴᱷᱮᱱ ᱠᱚᱵᱚᱱ ᱪᱮᱫᱟ᱾ ᱟᱨ ᱱᱩᱭ ᱫᱟᱫᱟ ᱢᱟᱱᱮ ᱪᱟᱞᱟᱣᱮᱱ ᱫᱤᱱ ᱨᱮ ᱯᱷᱚᱨᱮᱥᱴ ᱠᱷᱚᱱ ᱜᱩᱞᱤ ᱞᱟᱜᱟᱣ ᱟᱫᱮ ᱛᱟᱦᱮᱱᱟ᱾ ᱚᱠᱚᱭ ᱱᱟᱥᱮ ᱧᱮᱞ ᱦᱚᱪᱚ ᱢᱮᱭᱟ᱾ ᱟᱨᱮ ᱵᱟᱯ ᱨᱮ, ᱱᱚᱣᱟ ᱫᱚ ᱩᱠᱩᱨ? ᱦᱮᱸ, ᱱᱚᱸᱰᱮ ᱜᱩᱞᱤ ᱞᱮᱫᱮᱭᱟ ᱠᱚ᱾ ᱟᱨ ᱪᱮᱫ ᱛᱮᱠᱚ ᱜᱩᱞᱤ ᱞᱮᱫᱮᱭᱟ, ᱪᱮᱫ ᱤᱭᱟᱹᱛᱮ, ᱪᱮᱫ ᱠᱟᱹᱥᱩᱨ ᱥᱮ ᱥᱟᱦᱟᱱ ᱟᱹᱜᱩ ᱵᱤᱥᱚᱭ ᱛᱮ᱾ ᱟᱨ ᱱᱤᱛᱚᱜ ᱫᱚ ᱢᱚᱡᱽ ᱟᱠᱟᱱᱟᱭ᱾ ᱦᱮᱸ, ᱢᱚᱡᱽ ᱟᱠᱟᱱᱟᱭ᱾ ᱟᱨ ᱛᱩᱞ ᱵᱟᱲᱟᱭ ᱚᱥᱩᱵᱤᱫᱷᱟ᱾ ᱛᱤᱱᱟᱹᱜ ᱱᱚᱣᱟ ᱜᱷᱟᱨᱚᱸᱡᱽ ᱨᱮ ᱛᱤᱱᱟᱹᱜ ᱦᱚᱲᱚᱜ ᱯᱮ ᱡᱚᱛᱚ? ᱟᱞᱮ ᱫᱚ ᱯᱩᱱ᱾ ᱯᱩᱱᱭᱟ, ᱦᱮᱸ᱾ ᱚᱠᱚᱭ ᱠᱚ? ᱵᱟᱨᱭᱟ ᱵᱟᱹᱵᱩ ᱢᱮᱱᱟᱜ ᱠᱤᱱᱟ᱾ ᱦᱮᱸ, ᱯᱟᱲᱦᱟᱜ ᱠᱟᱱᱟ ᱠᱤᱱ? ᱟᱨ ᱟᱹᱞᱤᱧ᱾ ᱯᱟᱲᱦᱟᱜ ᱠᱟᱱᱟ ᱠᱤᱱ ᱵᱟᱱᱟᱨ? ᱢᱤᱫᱴᱮᱡ ᱯᱟᱲᱦᱟᱜ ᱠᱟᱱᱟ, ᱢᱤᱫᱴᱮᱡ ᱫᱚ ᱩᱱᱤ ᱦᱚᱸ ᱪᱤᱠᱟᱹᱭ ᱵᱤᱢᱟᱨᱤ ᱛᱮᱜᱮ ᱞᱟᱝᱲᱟᱭᱮᱱᱟ ᱩᱱᱤ ᱦᱚᱸ᱾ ᱞᱟᱝᱲᱟᱣ ᱠᱟᱱᱟᱭ, ᱦᱮᱸ᱾ ᱱᱤᱛᱚᱜ ᱫᱚ ᱚᱠᱟᱨᱮ ᱢᱮᱱᱟᱜ ᱠᱤᱱᱟ? ᱚᱲᱟᱜ ᱨᱮᱜᱮ᱾ ᱚᱲᱟᱜ ᱨᱮᱜᱮ, ᱦᱮᱸ᱾ ᱚᱱᱛᱮ ᱚᱠᱟ ᱥᱮᱫ ᱫᱟᱬᱟᱱ ᱠᱤᱱ ᱪᱟᱞᱟᱣ ᱠᱟᱱᱟ ᱱᱤᱛᱚᱜ᱾ ᱚᱲᱟᱜ ᱫᱩᱣᱟᱹᱨ ᱛᱮᱠᱚ ᱵᱚᱱ ᱧᱮᱞ ᱫᱟᱲᱮᱭᱟᱜ ᱠᱟᱱᱟ᱾ ᱟᱨ ᱛᱚᱵᱮ ᱱᱚᱸᱰᱮ ᱫᱚ ᱡᱟᱦᱟᱱᱟᱜ ᱨᱩᱡᱤ ᱨᱩᱴᱤ ᱨᱮᱱᱟᱜ ᱚᱱᱠᱟᱱᱟᱜ ᱡᱟᱦᱟᱱᱟᱜ ᱤᱱᱠᱟᱢ ᱥᱨᱳᱛ, ᱢᱟᱱᱮ ᱠᱟᱹᱢᱤ? ᱠᱟᱹᱢᱤ ᱪᱮᱫ ᱠᱚᱯᱮ ᱠᱟᱹᱢᱤᱭᱟ? ᱞᱮᱵᱟᱨ ᱨᱮ ᱴᱮᱢᱯᱳᱨᱟᱨᱤ ᱠᱟᱹᱢᱤ᱾ ᱞᱮᱵᱟᱨ ᱨᱮ ᱴᱮᱢᱯᱳᱨᱟᱨᱤ᱾ ᱤᱱᱟᱹᱜ ᱜᱮ᱾ ᱡᱟᱦᱟᱸ ᱱᱚᱣᱟ ᱦᱟᱥᱟ ᱡᱟᱭᱜᱟ ᱫᱚ, ᱟᱪᱪᱷᱟ, ᱱᱚᱣᱟ ᱫᱚ ᱢᱟᱱᱮ ᱚᱱᱠᱟ ᱠᱷᱟᱛᱤᱭᱟᱱᱤ ᱡᱟᱭᱜᱟ ᱠᱟᱱᱟ ᱥᱮ? ᱟᱞᱮ ᱠᱚᱣᱟᱜ ᱫᱚ ᱚᱱᱟ ᱤᱭᱟᱹ ᱡᱟᱭᱜᱟ ᱠᱟᱱ ᱜᱮᱭᱟ᱾ ᱵᱷᱮᱥᱴ ᱯᱟᱴᱟ᱾ ᱵᱷᱮᱥᱴ ᱯᱟᱴᱟ, ᱦᱮᱸ, ᱵᱷᱮᱥᱴ ᱯᱟᱴᱟ, ᱦᱮᱸ᱾ ᱟᱥᱚᱞ ᱡᱟᱭᱜᱟ ᱫᱚ ᱟᱯᱮ ᱫᱚ ᱟᱥᱚᱞ ᱡᱟᱱᱟᱢ ᱡᱟᱭᱜᱟ? ᱡᱟᱱᱟᱢ ᱡᱟᱭᱜᱟ ᱫᱚ ᱮᱱᱛᱮᱫ ᱱᱤᱭᱟᱹ ᱜᱮ ᱠᱟᱱᱟ ᱠᱤ ᱮᱱᱛᱮ ᱦᱟᱱᱛᱮ ᱧᱚᱜ? ᱦᱟᱱᱛᱮ ᱞᱟᱦᱟ ᱧᱚᱜ ᱜᱮ᱾ ᱜᱟᱰᱟ ᱟᱲᱮ ᱧᱚᱜ, ᱦᱮᱸ᱾ ᱢᱟᱱᱮ ᱟᱹᱰᱤ ᱥᱮᱫᱟᱭ ᱠᱷᱚᱱ ᱜᱮ? ᱥᱮᱫᱟᱭ ᱠᱷᱚᱱ ᱜᱮ᱾ ᱵᱩᱡᱩᱨᱜ ᱯᱟᱞᱟ ᱠᱷᱚᱱ᱾ ᱡᱩᱜᱽ ᱯᱟᱞᱟ ᱠᱷᱚᱱ ᱜᱮ, ᱦᱮᱸ᱾ ᱦᱮᱸ, ᱢᱮᱱᱠᱷᱟᱱ ᱦᱮᱸ᱾ ᱮᱠᱫᱚᱢ ᱜᱚᱲᱚᱢᱵᱟ ᱛᱟᱠᱚ ᱨᱮᱱ, ᱟᱡ ᱜᱚᱲᱚᱢᱵᱟ ᱛᱟᱠᱚ ᱯᱟᱞᱟ ᱠᱷᱚᱱ᱾ ᱱᱚᱰᱮᱱ ᱠᱚ ᱜᱮ ᱟᱯᱮ ᱫᱚ, ᱦᱮᱸ, ᱦᱮᱸ᱾ ᱦᱮᱸ᱾ ᱟᱪᱪᱷᱟ, ᱟᱹᱰᱤ ᱢᱚᱡᱽ᱾ ᱟᱨ ᱟᱹᱰᱤ ᱢᱚᱡᱽ, ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ, ᱦᱮᱸ᱾ ᱛᱤᱱᱟᱹᱜ ᱜᱟᱱ ᱥᱟᱱᱛᱟᱲ ᱵᱚᱥᱛᱤ ᱢᱮᱱᱟᱜᱼᱟ? ᱟᱨ ᱴᱷᱤᱠ ᱜᱮᱭᱟ, ᱟᱹᱰᱤ ᱟᱹᱰᱤ ᱟᱭᱢᱟ ᱥᱟᱨᱦᱟᱣ, ᱟᱭᱢᱟ ᱠᱟᱛᱷᱟ ᱵᱚᱱ ᱪᱮᱫ ᱠᱮᱫᱟ᱾ ᱟᱨ ᱠᱩᱥᱤᱭᱟᱜ ᱠᱟᱱ ᱠᱷᱟᱡ ᱯᱮ ᱞᱟᱭᱤᱠ ᱯᱮ, ᱥᱮᱭᱟᱨ ᱯᱮ, ᱟᱨ ᱦᱤᱨᱤ ᱠᱚ ᱛᱟᱵᱚᱱ ᱯᱮ ᱱᱚᱝᱠᱟ ᱜᱮ᱾ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱞᱚᱯᱮ ᱛᱷᱤᱨᱚᱜᱼᱟ ᱟᱨ ᱡᱟᱹᱥᱛᱤ ᱥᱮ ᱡᱟᱹᱥᱛᱤ ᱟᱪᱪᱷᱟ, ᱢᱟᱹᱡᱷᱤ ᱦᱟᱲᱟᱢ ᱯᱟᱨᱟᱱᱤᱠ ᱠᱚ ᱦᱮᱱᱟᱜ ᱠᱚᱜᱮᱭᱟ ᱵᱟᱝ? ᱜᱚᱰᱮᱛ ᱡᱮᱢᱚᱱ ᱟᱞᱮ ᱦᱚᱸ ᱟᱨ ᱠᱩᱥᱤ ᱛᱮ ᱡᱟᱹᱥᱛᱤ ᱵᱷᱤᱰᱤᱭᱳ ᱞᱮ ᱵᱮᱱᱟᱣ ᱫᱟᱲᱮᱭᱟᱜᱼᱟ᱾ ᱱᱚᱣᱟᱴᱟᱜ ᱫᱚ ᱢᱟᱹᱡᱷᱤ ᱦᱟᱲᱟᱢ ᱵᱟᱝ? ᱟᱨ ᱚᱱᱠᱟᱛᱮ ᱟᱞᱮᱭᱟᱜ ᱠᱩᱥᱤ ᱟᱨ ᱟᱯᱮᱭᱟᱜ ᱦᱚᱸ ᱢᱟᱨᱟᱝ ᱨᱟᱹᱥᱠᱟᱹ ᱦᱩᱭᱩᱜ ᱛᱟᱯᱮᱭᱟ᱾ ᱟᱨ ᱱᱚᱰᱮ ᱢᱟᱱᱮ ᱪᱮᱫ ᱞᱮᱠᱟ ᱟᱵᱚ ᱥᱚᱢᱟᱡᱽ ᱨᱮ ᱵᱚᱞᱮ ᱢᱟᱹᱡᱷᱤ, ᱜᱚᱰᱮᱛ, ᱱᱟᱭᱠᱮ, ᱯᱟᱨᱟᱱᱤᱠ ᱡᱚᱛᱚ ᱜᱮ ᱢᱮᱱᱟᱜ ᱠᱚᱣᱟ ᱥᱮ ᱵᱟᱝ? ᱡᱚᱛᱚ ᱜᱮ ᱢᱮᱱᱟᱜ ᱠᱚᱣᱟ᱾ ᱦᱮᱸ, ᱡᱚᱛᱚ ᱜᱮ ᱢᱮᱱᱟᱜ, ᱟᱵᱚ ᱥᱚᱢᱟᱡᱽ ᱨᱮ ᱡᱟᱦᱟᱸ ᱜᱮ ᱵᱚᱞᱮ ᱞᱮᱠᱷᱟ ᱦᱚᱲ ᱢᱮᱱᱟᱜ ᱠᱚᱣᱟ, ᱡᱚᱛᱚ ᱜᱮ ᱢᱮᱱᱟᱜ ᱠᱚᱣᱟ᱾ ᱯᱟᱥᱴᱚᱨ ᱫᱚ ᱥᱟᱢᱱᱮ ᱨᱮᱜᱮ ᱢᱮᱱᱟᱜ ᱛᱟᱭᱟ, ᱚᱲᱟᱜ ᱢᱮᱱᱟᱜ ᱛᱟᱭᱟ᱾ ᱟᱪᱪᱷᱟ, ᱡᱚᱛᱚ ᱜᱮ ᱢᱮᱥᱟᱞ ᱜᱮ ᱢᱮᱱᱟᱜ ᱠᱚᱣᱟ᱾ ᱯᱟᱥᱴᱚᱨ ᱦᱚᱲ ᱠᱟᱱ ᱜᱮᱭᱟ᱾ ᱦᱮᱸ᱾ ᱢᱩᱨᱢᱩ᱾ ᱴᱷᱤᱠ, ᱴᱷᱤᱠ᱾ ᱢᱟ, ᱟᱭᱢᱟ ᱥᱟᱨᱦᱟᱣ ᱧᱮᱞ ᱞᱟᱹᱜᱤᱫ ᱛᱮ᱾